ᱵᱟᱹᱦᱩ ᱠᱩᱲᱤ ᱟᱨ ᱰᱟᱺᱜᱩᱣᱟᱹ ᱠᱚᱲᱟ, ᱱᱩᱭ ᱠᱩᱲᱤ ᱫᱚ ᱥᱩᱥᱱᱤ ᱠᱚ ᱟᱹᱜᱩ ᱠᱟᱫᱮᱭᱟ᱾ ᱟᱨ ᱠᱩᱞᱟᱹ ᱨᱮᱱ ᱠᱟᱱᱟ ᱠᱩᱲᱤ ᱫᱚ, ᱟᱨ ᱠᱚᱲᱟ ᱫᱚ ᱵᱟᱹᱞᱤᱭᱟᱹ ᱨᱮᱱ ᱠᱟᱱᱟ᱾ ᱮᱭ, ᱤᱫᱷᱟᱨ᱾ ᱦᱮᱞᱳ, ᱪᱮᱦᱨᱟ, ᱯᱷᱮᱥ ᱴᱩ ᱯᱷᱮᱥ᱾ ᱱᱩᱭ ᱫᱚ ᱵᱟᱹᱦᱩ ᱠᱩᱲᱤ ᱠᱟᱱᱟᱭ ᱟᱨ ᱱᱩᱭ ᱫᱚ ᱰᱟᱺᱜᱩᱣᱟᱹ ᱠᱚᱲᱟ᱾ ᱢᱚᱡᱽ ᱛᱮ ᱧᱮᱞ ᱯᱮ ᱟᱨ ᱞᱟᱭᱤᱠ ᱯᱮ᱾ ᱟᱨ ᱱᱚᱝᱠᱟ ᱜᱮ ᱫᱩᱞᱟᱹᱲ ᱯᱮ ᱟᱨ ᱱᱚᱝᱠᱟ ᱜᱮ ᱱᱟᱦᱟᱜ ᱟᱯᱮ ᱥᱟᱵ ᱦᱚᱪᱚ ᱯᱮ᱾ ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱟ ᱟᱨ ᱩᱢᱤᱫ ᱫᱟᱹᱧ ᱟᱯᱮ ᱥᱟᱱᱟᱢ ᱠᱚᱯᱮ ᱵᱮᱥ ᱟᱨ ᱯᱮ ᱱᱟᱯᱟᱭ ᱜᱮᱭᱟ᱾ ᱜᱟᱛᱮ ᱠᱚ, ᱤᱧ ᱦᱚᱸ ᱟᱯᱮᱭᱟᱜ ᱫᱟᱭᱟ ᱟᱨ ᱫᱩᱞᱟᱹᱲ ᱛᱮ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱢᱮᱱᱟᱹᱧᱟ᱾ ᱜᱟᱛᱮ ᱠᱚ, ᱰᱟᱺᱜᱩᱣᱟᱹ ᱠᱚᱲᱟ ᱟᱨ ᱵᱟᱹᱦᱩ ᱠᱩᱲᱤ, ᱥᱟᱹᱨᱤᱜᱮ ᱢᱮᱱᱟᱠᱚ ᱫᱩᱱᱤᱭᱟᱹ ᱵᱚᱫᱚᱞᱮᱱᱟ᱾ ᱟᱨ ᱱᱚᱰᱮ ᱧᱮᱞ ᱧᱟᱢᱚᱜ ᱠᱟᱱᱟ ᱥᱟᱹᱨᱤᱜᱮ ᱫᱩᱱᱤᱭᱟᱹ ᱵᱚᱫᱚᱞᱮᱱᱟ, ᱭᱟᱱᱤ ᱠᱤ ᱩᱞᱴᱟ ᱯᱩᱞᱴᱟᱹ᱾ ᱰᱟᱺᱜᱩᱣᱟᱹ ᱠᱚᱲᱟ ᱫᱚ ᱵᱟᱹᱦᱩ ᱠᱩᱲᱤ ᱨᱮ, ᱵᱟᱹᱦᱩ ᱠᱩᱲᱤ ᱫᱚ ᱰᱟᱺᱜᱩᱣᱟᱹ ᱠᱚᱲᱟ ᱨᱮ᱾ ᱱᱚᱝᱠᱟᱱ ᱠᱩᱲᱤ ᱦᱚᱲ ᱠᱚ ᱠᱩᱞᱤ ᱵᱟᱲᱟ ᱜᱮᱭᱟ, ᱢᱚᱛᱞᱚᱵ ᱰᱟᱺᱜᱩᱣᱟᱹ ᱠᱩᱲᱤ ᱦᱟᱢᱮᱥᱟ ᱠᱚ ᱠᱩᱞᱤᱭᱤᱧᱟ ᱡᱮ, "ᱪᱮᱫᱟᱜ ᱟᱪᱪᱷᱟ ᱟᱯᱮ ᱠᱚᱲᱟ ᱦᱚᱲ ᱫᱚ, ᱟᱯᱮ ᱰᱟᱺᱜᱩᱣᱟᱹ ᱠᱚᱲᱟ ᱫᱚ ᱵᱟᱹᱦᱩ ᱠᱩᱲᱤ ᱯᱮ ᱠᱩᱥᱤᱭᱟᱠᱚᱣᱟ?" ᱟᱫᱚ ᱤᱧᱟᱹᱜ ᱡᱚᱵᱟᱵ ᱱᱚᱣᱟ ᱜᱮ ᱛᱟᱦᱮᱱᱟ ᱡᱮ ᱰᱟᱺᱜᱩᱣᱟᱹ ᱠᱩᱲᱤ ᱫᱚ ᱫᱷᱳᱠᱟ ᱯᱮ ᱮᱢᱚᱜᱼᱟ ᱟᱨ ᱵᱟᱹᱦᱩ ᱠᱩᱲᱤ ᱫᱚ ᱡᱟᱹᱥᱛᱤ ᱫᱷᱳᱠᱟ ᱫᱚ ᱵᱟᱝ, ᱡᱟᱹᱥᱛᱤ ᱢᱚᱠᱟ ᱠᱚ ᱮᱢᱚᱜᱼᱟ᱾ ᱟᱫᱚ ᱚᱱᱟ ᱤᱭᱟᱹ ᱛᱮᱜᱮ ᱯᱟᱥᱮᱡ ᱟᱞᱮ ᱰᱟᱺᱜᱩᱣᱟᱹ ᱠᱚᱲᱟ ᱫᱚ ᱭᱟᱱᱤ ᱠᱤ ᱵᱟᱹᱦᱩ ᱠᱩᱲᱤ ᱞᱮ ᱠᱩᱥᱤᱭᱟᱠᱚᱣᱟ᱾ ᱟᱨ ᱥᱟᱹᱨᱤ ᱜᱮ ᱥᱟᱞᱟ ᱰᱟᱺᱜᱩᱣᱟᱹ ᱠᱩᱲᱤ ᱩᱱᱟᱹᱜ ᱵᱷᱟᱣᱮ ᱡᱚᱢᱟ, ᱩᱱᱟᱹᱜ ᱵᱷᱟᱣᱮ ᱮᱢᱟᱢᱟ, ᱥᱟᱞᱟ ᱚᱠᱚᱭ ᱥᱟᱞᱟ ᱵᱷᱤᱠᱷᱟᱨᱤ ᱦᱚᱸ ᱥᱟᱞᱟ ᱢᱟᱱᱚᱛ ᱧᱚᱜ ᱠᱚᱜᱮᱭᱟ ᱠᱚ ᱡᱮ᱾ ᱡᱟᱦᱟᱸ ᱛᱤᱱᱟᱹᱜ ᱥᱢᱟᱨᱴ ᱮᱢ ᱛᱟᱦᱮᱱ ᱥᱟᱞᱟ, ᱛᱤᱱᱟᱹᱜ ᱮᱢ ᱠᱩᱞᱟᱹ ᱡᱩᱲᱟᱹᱭᱟ, ᱛᱤᱱᱟᱹᱜ ᱮᱢ ᱡᱚᱛᱚᱱᱮᱭᱟ, ᱩᱱᱟᱹᱜ ᱜᱮ ᱟᱨᱦᱚᱸ ᱜᱷᱟᱹᱢᱟᱹᱱᱰᱤᱜᱼᱟ᱾ ᱪᱮᱫ ᱭᱟ ᱠᱚᱲᱟ ᱠᱚ, ᱚᱱᱟ ᱟᱹᱲᱤᱥ ᱛᱮᱜᱮ ᱵᱟᱹᱦᱩ ᱠᱩᱲᱤ ᱴᱷᱮᱱ ᱯᱮ ᱪᱟᱞᱟᱜ ᱠᱟᱱᱟ ᱥᱮ ᱪᱮᱫ ᱠᱷᱟᱹᱛᱤᱨ ᱛᱮ? ᱟᱨ ᱵᱟᱹᱦᱩ ᱠᱩᱲᱤ ᱦᱚᱸ, ᱫᱩᱢᱠᱟ ᱡᱮᱞᱟ ᱨᱮᱱᱟᱜ ᱱᱤᱭᱩᱡᱽ ᱠᱟᱱᱟ ᱱᱚᱣᱟ ᱫᱚ᱾ ᱠᱩᱲᱤ ᱫᱚ ᱠᱟᱱᱟᱭ ᱠᱩᱞᱟᱹ ᱟᱛᱳ ᱨᱮᱱ ᱟᱨ ᱠᱚᱲᱟ ᱫᱚ ᱠᱟᱱᱟᱭ ᱵᱟᱹᱞᱤᱭᱟᱹ ᱨᱮᱱ᱾ ᱟᱨ ᱱᱩᱭ ᱫᱚ ᱵᱟᱹᱦᱩ ᱨᱩᱯ ᱛᱮ ᱠᱚ ᱟᱹᱜᱩ ᱞᱮᱫᱮᱭᱟ ᱥᱩᱥᱱᱤ ᱛᱮ᱾ ᱵᱷᱟᱭ, ᱩᱱᱟᱹᱜ ᱡᱤᱞᱤᱧ ᱠᱷᱚᱱ ᱦᱤᱡᱩᱜᱼᱟᱭ ᱥᱮᱱᱚᱜᱼᱟᱭ, ᱛᱚ ᱡᱟᱹᱨᱩᱲ ᱠᱚ ᱥᱟᱵ ᱢᱮ ᱜᱮᱭᱟ ᱛᱚ᱾ ᱟᱜᱟᱨ ᱟᱛᱳ ᱴᱚᱞᱟ ᱨᱮ ᱞᱟᱸᱫᱟ ᱥᱟᱹᱜᱟᱹᱭ ᱦᱚᱲ ᱠᱚ ᱛᱟᱦᱮᱱ ᱠᱷᱟᱡ ᱫᱚ ᱯᱷᱤᱨ ᱵᱷᱤ ᱯᱟᱥᱮᱡ ᱫᱟᱫᱟ ᱦᱤᱞᱤ, ᱫᱟᱫᱟ ᱦᱤᱞᱤ, ᱛᱚ ᱩᱱᱟᱹᱜ ᱵᱟᱠᱚ ᱵᱩᱡᱷᱟᱹᱣᱟ᱾ ᱢᱮᱱᱠᱷᱟᱱ ᱩᱱᱟᱹᱜ ᱡᱷᱟᱹᱞ ᱠᱷᱚᱱᱮᱢ ᱢᱟᱸᱜᱟᱣ ᱤᱫᱤ ᱠᱟᱱ ᱫᱚ, ᱯᱟᱹᱦᱤᱞᱟᱜ ᱫᱩᱞᱟᱹᱲ ᱰᱟᱺᱜᱩᱣᱟᱹ ᱚᱠᱛᱮ ᱨᱮᱱᱟᱜ ᱫᱤᱥᱟᱹ ᱨᱩᱣᱟᱹᱲᱮᱫ ᱠᱟᱱ ᱫᱚ, ᱛᱚ ᱱᱚᱣᱟ ᱫᱚ ᱠᱟᱹᱦᱤ ᱱᱟ ᱠᱟᱹᱦᱤ ᱟᱹᱰᱤ ᱢᱟᱨᱟᱝ ᱜᱟᱞᱟᱛ ᱜᱮᱭᱟ᱾ ᱯᱟᱹᱦᱤᱞ ᱡᱩᱫᱤᱢ ᱛᱟᱦᱮᱸ ᱠᱟᱱᱟ ᱡᱩᱨᱤ ᱯᱟᱹᱨᱤ ᱠᱟᱛᱮ ᱫᱚ ᱚᱱᱟ ᱫᱚ ᱦᱤᱲᱤᱧ ᱥᱟᱹᱨᱤ ᱠᱟᱜ ᱦᱩᱭᱩᱜᱼᱟ᱾ ᱟᱨᱠᱷᱟᱱ ᱟᱵᱚᱣᱟᱜ ᱥᱚᱢᱟᱡᱽ ᱟᱨ ᱥᱚᱝᱥᱟᱨ ᱫᱚ ᱛᱤᱥ ᱦᱚᱸ ᱵᱟᱝ ᱪᱟᱞᱟᱜᱼᱟ᱾ ᱡᱩᱫᱤ ᱠᱩᱲᱤ ᱦᱚᱯᱚᱱ ᱱᱚᱝᱠᱟ ᱯᱮ ᱵᱟᱹᱲᱤᱡ ᱤᱫᱤᱭᱟ, ᱛᱚ ᱚᱠᱟ ᱥᱮᱨᱢᱟᱯᱩᱨᱤ ᱨᱮᱱᱟᱜ ᱥᱚᱨᱚᱜᱽ ᱞᱮᱠᱟ ᱜᱷᱟᱨᱚᱸᱡᱽ ᱵᱮᱱᱟᱣ ᱨᱮᱱᱟᱜ ᱠᱩᱠᱢᱩ ᱛᱟᱦᱮᱱ ᱠᱟᱱᱟ ᱥᱟᱱᱟᱢ ᱦᱚᱲᱟᱜ ᱜᱮ, ᱚᱱᱟ ᱠᱩᱠᱢᱩ ᱫᱚ ᱡᱩᱫᱤ ᱡᱩᱨᱤ ᱯᱟᱹᱨᱤ ᱠᱟᱛᱮ ᱥᱮᱫᱟᱭ ᱫᱩᱞᱟᱹᱲᱤᱭᱟᱹᱢ ᱫᱤᱥᱟᱹᱭᱮᱫᱮ ᱠᱟᱱᱟ, ᱛᱚ ᱚᱱᱟ ᱠᱩᱠᱢᱩ ᱫᱚ ᱟᱫᱷᱩᱨᱟ ᱟᱨ ᱵᱷᱟᱸᱜᱚᱲᱚᱜ ᱛᱟᱢᱟ᱾ ᱚᱱᱟ ᱤᱭᱟᱹᱛᱮ ᱡᱩᱫᱤ ᱥᱟᱯᱱᱟ ᱡᱩᱫᱤ ᱥᱟᱠᱟᱨᱮᱢ ᱢᱮᱱ ᱠᱟᱫᱟ, ᱡᱩᱨᱤ ᱯᱟᱹᱨᱤ ᱠᱟᱛᱮ ᱥᱟᱱᱟᱢᱟᱜ ᱛᱮᱭᱟᱜ ᱠᱟᱛᱮ ᱟᱢᱟᱜ ᱜᱷᱟᱨᱚᱸᱡᱽ ᱞᱮᱠᱟ ᱡᱟᱶᱟᱭ ᱚᱲᱟᱜ ᱨᱩᱯ ᱨᱮ ᱛᱟᱦᱮᱱ ᱦᱩᱭᱩᱜ ᱛᱟᱢᱟ᱾ ᱟᱨ ᱟᱢᱨᱮᱱ ᱡᱩᱨᱤ ᱜᱮ ᱡᱩᱨᱤ ᱞᱮᱠᱟ ᱫᱚ ᱢᱟᱱᱟᱣ ᱵᱟᱛᱟᱣ ᱦᱩᱭᱩᱜ ᱛᱟᱢᱟ᱾ ᱛᱚ ᱜᱟᱛᱮ ᱠᱚ ᱢᱟ, ᱦᱚᱲ ᱢᱟ ᱱᱚᱜᱼᱚᱭ ᱱᱚᱝᱠᱟ, ᱛᱚ ᱱᱚᱣᱟ ᱨᱮ ᱟᱹᱰᱤ ᱢᱟᱨᱟᱝ ᱥᱚᱢᱟᱡᱽ ᱨᱮᱱᱟᱜ ᱟᱨ ᱟᱵᱚ ᱟᱹᱫᱤᱵᱟᱹᱥᱤ ᱥᱚᱢᱟᱡᱽ ᱨᱮᱱᱟᱜ ᱜᱟᱞᱟᱛ ᱰᱟᱦᱟᱨ ᱥᱮᱫ ᱪᱟᱞᱟᱜ ᱠᱟᱱ ᱛᱟᱵᱚᱱᱟ᱾ ᱢᱟᱹᱡᱷᱤ ᱯᱨᱚᱫᱷᱟᱱ, ᱟᱛᱳ ᱢᱚᱬᱮ ᱦᱚᱲ ᱱᱚᱣᱟ ᱫᱤᱥᱟ ᱱᱤᱨᱫᱮᱥ ᱮᱢᱟ ᱠᱚ ᱦᱩᱭᱩᱜᱼᱟ᱾ ᱱᱚᱣᱟ ᱦᱟᱢᱮᱥᱟ ᱡᱮ ᱱᱚᱝᱠᱟ ᱦᱩᱭᱩᱜ ᱠᱟᱱ ᱠᱷᱟᱡ ᱥᱚᱠᱛ ᱠᱚᱴᱷᱳᱨ ᱠᱟᱨᱣᱟᱭ ᱟᱨ ᱱᱚᱝᱠᱟᱱ ᱠᱟᱫᱟᱢ ᱦᱟᱛᱟᱣ ᱦᱩᱭᱩᱜᱼᱟ, ᱛᱚᱵᱮ ᱟᱹᱱᱤᱡ ᱜᱮ ᱟᱵᱚ ᱥᱟᱱᱛᱟᱞ ᱥᱚᱢᱟᱡᱽ ᱵᱚᱱ ᱵᱟᱧᱪᱟᱣ ᱫᱟᱲᱮᱭᱟᱜᱼᱟ ᱟᱨ ᱟᱵᱚᱣᱟᱜ ᱟᱹᱨᱤᱪᱟᱹᱞᱤ ᱦᱚᱸ ᱥᱟᱶᱛᱮ ᱵᱟᱧᱪᱟᱣ ᱛᱟᱦᱮᱱ ᱛᱟᱵᱚᱱᱟ᱾ ᱢᱟ ᱛᱚᱵᱮ ᱱᱚᱣᱟ ᱵᱷᱤᱰᱤᱭᱳ ᱨᱮᱱᱟᱜ ᱠᱞᱤᱯ ᱞᱟᱦᱟ ᱥᱮᱫ᱾ ᱦᱮᱞᱳ ᱜᱟᱭᱥ, ᱛᱮᱦᱮᱧ ᱱᱚᱣᱟ ᱯᱷᱮᱥᱵᱩᱠ ᱯᱮᱡᱽ ᱨᱮᱯᱮ ᱧᱮᱞᱟ᱾ ᱠᱚᱭᱚᱜ ᱢᱮ ᱱᱚᱛᱮ᱾ ᱟᱞᱮ ᱫᱚ ᱛᱮᱦᱮᱧ ᱫᱚ ᱵᱟᱹᱦᱩ ᱠᱩᱲᱤ ᱟᱨ ᱰᱟᱺᱜᱩᱣᱟᱹ ᱠᱚᱲᱟ ᱠᱟᱱᱟᱢ ᱵᱟᱹᱵᱩ? ᱰᱟᱺᱜᱩᱣᱟᱹ ᱠᱚᱲᱟ ᱠᱟᱱᱟᱢ? ᱵᱟᱹᱦᱩ ᱠᱩᱲᱤ ᱟᱨ ᱰᱟᱺᱜᱩᱣᱟᱹ ᱠᱚᱲᱟ, ᱱᱩᱭ ᱠᱩᱲᱤ ᱫᱚ ᱥᱩᱥᱱᱤ ᱠᱚ ᱟᱹᱜᱩ ᱠᱟᱫᱮᱭᱟ᱾ ᱟᱫᱚ ᱠᱩᱞᱟᱹ ᱨᱮᱱ ᱠᱟᱱᱟ ᱠᱩᱲᱤ ᱫᱚ, ᱟᱨ ᱠᱚᱲᱟ ᱫᱚ ᱵᱟᱹᱞᱤᱭᱟᱹ ᱨᱮᱱ ᱠᱟᱱᱟ᱾ ᱱᱩᱠᱤᱱ ᱵᱚᱱ ᱧᱮᱞ ᱠᱟᱱᱟ᱾ ᱮ ᱵᱟᱹᱵᱩ, ᱮᱭ ᱤᱫᱷᱟᱨ᱾ ᱦᱮᱞᱳ, ᱪᱮᱦᱨᱟ, ᱯᱷᱮᱥ ᱴᱩ ᱯᱷᱮᱥ᱾ ᱟᱨ गाइस, देखो गाइस। ᱟᱫᱚ ᱟᱸᱡᱚᱢ ᱯᱮ᱾ ᱟᱹᱰᱤ ᱜᱮ ᱛᱤᱦᱤᱧ ᱛᱤᱱᱟᱹᱜ ᱛᱟᱹᱨᱤᱠᱷ ᱠᱟᱱᱟ? 31 ᱟᱜᱚᱥᱴ᱾ 31 ᱟᱜᱚᱥᱴ᱾ 31 ᱟᱜᱚᱥᱴ ᱦᱤᱞᱳᱜ ᱱᱩᱠᱤᱱ ᱥᱟᱵ ᱠᱟᱜ ᱠᱤᱱᱟ ᱞᱮ ᱟᱞᱮ᱾ ᱟᱨ ᱱᱩᱠᱤᱱ ᱯᱮ ᱧᱮᱞᱮᱫ ᱠᱤᱱᱟ, ᱱᱩᱠᱤᱱ ᱠᱩᱲᱤ ᱠᱚᱲᱟ᱾ ᱱᱩᱭ ᱫᱚ ᱵᱟᱹᱦᱩ ᱠᱩᱲᱤ ᱠᱟᱱᱟᱭ ᱟᱨ ᱱᱩᱭ ᱫᱚ ᱰᱟᱺᱜᱩᱣᱟᱹ ᱠᱚᱲᱟ᱾ ᱢᱚᱡᱽ ᱛᱮ ᱧᱮᱞ ᱯᱮ ᱟᱨ ᱞᱟᱭᱤᱠ ᱯᱮ᱾ ᱟᱨ ᱱᱚᱝᱠᱟ ᱜᱮ ᱫᱩᱞᱟᱹᱲ ᱯᱮ᱾ ᱟᱨ ᱱᱚᱝᱠᱟ ᱜᱮ ᱱᱟᱦᱟᱜ ᱟᱯᱮ ᱥᱟᱵ ᱦᱚᱪᱚ ᱯᱮ᱾ ᱟᱨ ᱱᱚᱝᱠᱟ ᱜᱮ ᱰᱟᱸᱰᱚᱢ ᱮᱢ ᱵᱟᱲᱟ ᱯᱮ᱾ ᱰᱟᱸᱰᱚᱢ ᱮᱢ ᱵᱟᱝ ᱦᱩᱭ ᱠᱟᱱᱟ ᱚᱱᱟ ᱠᱚᱫᱚ, ᱢᱮᱱᱠᱷᱟᱱ ᱦᱩᱭᱩᱜᱼᱟ᱾ ᱢᱮᱱᱠᱷᱟᱱ ᱫᱚ ᱟᱯᱮ ᱧᱮᱞ ᱯᱮ᱾ ᱟᱨ ᱤᱥᱠᱮ ᱵᱟᱫ ᱧᱮᱞ ᱯᱮ᱾